ᱛᱮᱦᱮᱧ ᱫᱚ ᱢᱤᱫᱴᱟᱝ ᱚᱱᱚᱞᱤᱧ ᱟᱸᱡᱚᱢ ᱟᱵᱚᱱᱟ᱾ ᱱᱤᱭᱟᱹ ᱚᱱᱚᱞ ᱫᱚ ᱤᱛᱟᱹ ᱯᱟᱛᱷᱟᱢ ᱨᱮ ᱩᱪᱷᱟᱹᱱ ᱞᱮᱱᱟ᱾ ᱢᱚᱬᱮ ᱥᱮᱨᱢᱟ ᱫᱚᱥᱟᱨ ᱩᱪᱷᱟᱹᱱ, ᱚᱠᱴᱳᱵᱚᱨ ᱠᱷᱚᱱ ᱰᱤᱥᱮᱢᱵᱚᱨ 2022, ᱚᱱᱟ ᱤᱥᱩ ᱨᱮ᱾ ᱚᱱᱚᱞ ᱨᱮᱱᱟᱜ ᱧᱩᱛᱩᱢ ᱯᱷᱮᱠ ST ᱥᱚᱥᱱᱚᱜ ᱥᱟᱶᱛᱟ ᱨᱮᱱᱟᱜ ᱢᱤᱫ ᱠᱮᱱᱥᱟᱨ ᱟᱡᱟᱨ᱾ ᱚᱞ ᱟᱠᱟᱫᱟᱭ ᱵᱟᱞᱚᱠ ᱨᱟᱢ ᱥᱚᱨᱮᱱ᱾ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱠᱷᱚᱱ ᱱᱤᱛ ᱦᱟᱹᱵᱤᱡ ᱛᱮ ᱢᱚᱴᱟᱢᱩᱴᱤ ᱟᱹᱫᱤᱵᱟᱹᱥᱤ ᱠᱚᱣᱟᱜ ᱦᱟᱞᱚᱛ ᱵᱤᱪᱟᱹᱨ ᱵᱤᱥᱞᱮᱥᱚᱱ ᱠᱟᱛᱮ ᱧᱮᱞ ᱞᱮᱠᱷᱟᱱ ᱧᱮᱞᱚᱜᱼᱟ, ᱠᱚᱢ ᱵᱮᱥᱤ ᱜᱚᱴᱟ ᱯᱟᱦᱴᱟ ᱠᱷᱚᱱ ᱜᱮ ᱠᱟᱹᱴᱤᱡ ᱩᱛᱱᱟᱹᱣ ᱫᱚ ᱦᱩᱭ ᱟᱠᱟᱱ ᱜᱮᱭᱟ᱾ ᱢᱮᱱᱫᱚ ᱞᱟᱦᱟ ᱠᱷᱚᱱᱟᱜ ᱢᱤᱢᱤᱫ ᱦᱚᱲᱟᱜ ᱟᱨᱡᱟᱣ ᱟᱨ ᱠᱤᱨᱤᱧ ᱫᱟᱲᱮ ᱰᱷᱮᱨ ᱟᱠᱟᱱ ᱜᱮᱭᱟ᱾ ᱮᱴᱟᱜ ᱡᱟᱹᱛᱤ ᱠᱚ ᱞᱮᱠᱟ ᱵᱟᱝ ᱨᱮᱦᱚᱸ ᱨᱟᱡᱽᱟᱹᱨᱤ, ᱠᱟᱹᱣᱰᱤ ᱫᱟᱲᱮ, ᱥᱟᱶᱛᱟ ᱩᱯᱨᱩᱢ ᱟᱨ ᱥᱮᱪᱮᱫ ᱛᱮ ᱱᱟᱥᱮ ᱱᱟᱥᱮ ᱫᱚᱠᱚ ᱞᱟᱦᱟ ᱟᱠᱟᱱ ᱜᱮᱭᱟ᱾ ᱟᱸᱜᱚᱪ ᱛᱤᱭᱳᱜ ᱫᱟᱲᱮᱭᱟᱜ ᱠᱟᱱ ᱜᱮᱭᱟᱵᱚᱱ, ᱱᱚᱣᱟ ᱩᱛᱱᱟᱹᱣ ᱫᱚ ᱥᱚᱢᱵᱷᱚᱵ ᱟᱠᱟᱱᱟ ᱮᱠᱢᱟᱛᱨᱚ ᱟᱹᱫᱤᱵᱟᱹᱥᱤ ST ᱞᱟᱹᱜᱤᱫ ᱥᱮᱪᱮᱫ, ᱢᱮᱱᱫᱚ ᱮᱰᱩᱠᱮᱥᱚᱱ, ᱟᱨ ᱪᱟᱹᱠᱨᱤ, ᱢᱮᱱᱫᱚ ᱥᱟᱨᱵᱷᱤᱥ ᱨᱮ ᱥᱚᱝᱨᱚᱠᱠᱷᱚᱱ ᱢᱮᱱᱟᱜ ᱦᱚᱛᱮᱡ ᱛᱮ᱾ ᱱᱚᱣᱟ ᱥᱚᱝᱨᱚᱠᱠᱷᱚᱱ ᱵᱟᱝ ᱛᱟᱦᱮᱸ ᱞᱮᱱᱠᱷᱟᱱ ᱱᱤᱛ ᱦᱚᱸ ᱯᱟᱞᱮᱱ ᱵᱤᱨ ᱵᱩᱨᱩ ᱠᱚᱨᱮ ᱴᱟᱭᱟᱞ ᱴᱟᱯᱟᱞ ᱵᱚᱱ ᱟᱹᱪᱩᱨ ᱵᱟᱲᱟ ᱠᱚᱜᱼᱟ᱾ ᱥᱚᱝᱨᱚᱠᱠᱷᱚᱱ ᱢᱮᱱᱟᱜ ᱦᱚᱛᱮᱡ ᱛᱮ ᱛᱮᱦᱮᱧ ᱟᱹᱫᱤᱵᱟᱹᱥᱤ ᱥᱚᱢᱟᱡᱽ ᱠᱷᱚᱱ ᱰᱟᱠᱛᱟᱨ, ᱤᱧᱡᱤᱱᱤᱭᱟᱨ, ᱯᱨᱚᱯᱷᱮᱥᱚᱨ, ᱯᱚᱞᱤᱴᱤᱥᱤᱭᱟᱱ ᱮᱢᱟᱱ ᱠᱚᱠᱚ ᱵᱮᱱᱟᱣ ᱟᱠᱟᱱᱟ᱾ ᱢᱮᱱᱠᱷᱟᱱ ᱥᱟᱱᱟᱢ ᱠᱚᱜᱮ ᱵᱚᱱ ᱵᱟᱰᱟᱭᱟ ᱯᱟᱞᱮᱱ ᱥᱚᱝᱨᱚᱠᱠᱷᱚᱱ, ᱢᱮᱱᱫᱚ ᱨᱤᱡᱟᱨᱵᱷᱮᱥᱚᱱ ᱤᱫᱤ ᱠᱟᱛᱮ ᱱᱤᱛᱚᱜ ᱯᱚᱪᱷᱤᱢ ᱵᱟᱝᱞᱟ ᱨᱮ ᱡᱟᱦᱟᱸ ᱪᱟᱞᱟᱜ ᱠᱟᱱᱟ, ᱚᱱᱟ ᱫᱚ ᱟᱹᱰᱤ ᱵᱚᱛᱚᱨ ᱟᱨ ᱵᱷᱟᱹᱵᱤᱛ ᱨᱮᱱᱟᱜ ᱠᱟᱛᱷᱟ ᱠᱟᱱᱟ᱾ ᱡᱟᱦᱟᱸᱭ ST ᱵᱟᱝ ᱠᱟᱱᱟ ᱠᱚ, ᱚᱱᱠᱟᱱ ᱪᱷᱟᱹᱛᱤᱠ ᱡᱟᱹᱛᱤ ᱟᱲᱟᱜ ᱥᱟᱠᱟᱢ ᱞᱮᱠᱟ ST certificate ᱠᱚ ᱥᱤᱫ ᱥᱮ ᱛᱩᱢᱟᱹᱞ ᱡᱚᱝ ᱠᱟᱱᱟ᱾ ᱨᱟᱡᱽᱱᱮᱛᱟ ᱠᱚᱣᱟᱜ ᱜᱚᱲᱚ ᱛᱮ ᱟᱨ ᱠᱤᱪᱷᱩ ᱜᱟᱱ ᱠᱩᱢᱵᱽᱲᱩ ᱚᱯᱷᱤᱥᱟᱨ ᱨᱟᱢᱟ ᱨᱮᱰᱮᱫ ᱮᱢ ᱠᱟᱛᱮ ᱩᱫᱽᱢᱟᱹ ᱵᱟᱹᱭᱦᱟᱹᱲ ᱠᱷᱚᱱ ᱤᱨ ᱟᱹᱜᱩᱣᱟᱱ ᱞᱮᱠᱟ ST certificate ᱠᱚ ᱤᱨ ᱟᱹᱜᱩ ᱡᱚᱝ ᱠᱟᱱᱟ᱾ ᱮᱱᱛᱮᱫ, ᱩᱱᱠᱩ ᱫᱚ ᱮᱠᱷᱮᱱ ᱞᱟᱥᱮᱨ ᱦᱟᱛᱟᱝ ᱪᱷᱟᱹᱛᱤᱠ ᱡᱟᱹᱛᱤ ᱠᱟᱱᱟ ᱠᱚ᱾ ᱩᱱᱠᱩ ᱥᱟᱞᱟᱜ ᱦᱮᱯᱮᱨᱟᱣ ᱟᱵᱚ ᱟᱹᱫᱤᱵᱟᱹᱥᱤ ᱠᱚᱫᱚ ᱪᱤᱠᱟᱹ ᱛᱮᱠᱚ ᱫᱟᱲᱮᱜᱼᱟ? ᱥᱟᱵᱷᱟᱵᱤᱠ ᱵᱷᱟᱵᱽᱛᱮ ST ᱞᱟᱹᱜᱤᱫ ᱨᱟᱠᱷᱟ ᱫᱚᱦᱚ ᱴᱷᱟᱶ ᱨᱮ ᱩᱱᱠᱩ ᱱᱚᱠᱚᱞ ᱟᱹᱫᱤᱵᱟᱹᱥᱤ ᱠᱚᱜᱮ ᱠᱚ ᱫᱚᱠᱷᱚᱞ ᱮᱫᱟ ᱟᱨ ᱟᱵᱚ ᱚᱨᱤᱡᱤᱱᱟᱞ ST ᱠᱚᱫᱚ ᱵᱚᱱ ᱯᱷᱟᱹᱥᱩᱲᱚᱜ ᱠᱟᱱᱟ᱾ ᱱᱚᱝᱠᱟ ᱜᱮ ᱡᱩᱫᱤ ᱱᱚᱠᱚᱞ ᱟᱹᱫᱤᱵᱟᱹᱥᱤ ᱠᱚ, ᱢᱮᱱᱫᱚ ᱯᱷᱮᱠ ST, ᱞᱩᱢᱟᱹᱝ ᱞᱮᱠᱟ ᱴᱩᱰᱟᱹᱝ ᱴᱩᱰᱟᱹᱝ ᱛᱮ ᱟᱵᱚ ᱵᱷᱤᱛᱨᱤ ᱠᱚ ᱵᱚᱞᱚ ᱦᱤᱡᱩᱜᱼᱟ, ᱮᱱᱠᱷᱟᱱ ᱠᱷᱩᱵ ᱥᱩᱨ ᱫᱤᱱ ᱨᱮᱜᱮ ᱟᱵᱚ ᱥᱟᱱᱛᱟᱲ, ᱢᱟᱦᱞᱮ, ᱢᱩᱰᱟᱹ, ᱵᱷᱩᱢᱤᱡᱽ, ᱳᱨᱟᱸᱣ, ᱠᱚᱲᱟ, ᱠᱷᱟᱹᱲᱭᱟᱹ, ᱥᱚᱵᱚᱨ, ᱞᱟᱲᱠᱟ ᱮᱢᱟᱱ ᱟᱹᱫᱤᱵᱟᱹᱥᱤ ᱠᱚᱫᱚ ᱥᱮᱫᱟᱭ ᱞᱮᱠᱟ ᱵᱚᱱᱰᱮᱰ ᱞᱮᱵᱟᱨ ᱛᱮᱵᱚᱱ ᱛᱮᱭᱟᱨᱚᱜᱼᱟ᱾ ᱰᱟᱝᱨᱤ ᱠᱟᱰᱟ ᱞᱮᱠᱟ ᱟᱵᱚ ᱪᱮᱛᱟᱱ ᱨᱮᱠᱚ ᱱᱟᱦᱟᱪᱟᱨᱟ᱾ ᱯᱚᱪᱷᱤᱢ ᱵᱟᱝᱞᱟ ᱨᱮ ᱱᱚᱝᱠᱟ ᱯᱷᱮᱠ ST ᱥᱤᱨᱡᱟᱹᱣ ᱠᱷᱟᱹᱛᱤᱨ ᱛᱤᱱᱟᱹᱜ ᱢᱟᱨᱟᱝ ᱰᱷᱚᱸᱰᱟ ᱨᱮᱵᱚᱱ ᱦᱚᱲᱮᱫᱚᱜ ᱠᱟᱱᱟ, ᱟᱹᱰᱤᱜᱟᱱ ᱦᱚᱲ ᱵᱟᱵᱚᱱ ᱵᱟᱰᱟᱭ ᱛᱤᱭᱳᱜ ᱫᱟᱲᱮ ᱡᱚᱝ ᱠᱟᱱᱟ᱾ ᱛᱟᱦᱞᱮ ᱱᱤᱛᱚᱜ ᱪᱮᱫ ᱵᱚᱱ ᱪᱤᱠᱟᱹᱭᱟ? ᱪᱤᱠᱟᱹᱛᱮ ᱱᱩᱠᱩ ᱯᱷᱮᱠ ST ᱵᱚᱱ ᱡᱟᱸᱜᱮ ᱫᱟᱨᱟᱢ ᱠᱚᱣᱟ? ᱦᱳᱭ, ᱱᱚᱣᱟ ᱫᱚ ᱟᱹᱰᱤ ᱢᱟᱨᱟᱝ ᱠᱩᱠᱞᱤ ᱟᱨ ᱵᱷᱟᱹᱵᱤᱛ ᱨᱮᱱᱟᱜ ᱠᱟᱛᱷᱟ ᱜᱮ᱾ ᱚᱞᱚᱜ ᱠᱚᱲᱟ, ᱪᱟᱹᱠᱨᱤ ᱠᱚᱲᱟ ᱱᱚᱣᱟ ᱤᱫᱤ ᱠᱟᱛᱮ ᱪᱮᱫ ᱞᱮᱠᱟ ᱠᱚ ᱵᱷᱟᱵᱽᱱᱟᱭᱮᱫ ᱛᱟᱵᱚᱱᱟ? ᱟᱹᱫᱤᱵᱟᱹᱥᱤ ᱜᱟᱶᱛᱟ ᱠᱚ ᱯᱷᱮᱠ ST ᱤᱫᱤ ᱠᱟᱛᱮ ᱪᱮᱫ ᱞᱮᱠᱟ ᱠᱚ ᱩᱭᱦᱟᱹᱨ ᱵᱷᱟᱵᱽᱱᱟᱭᱮᱫᱟ? ᱦᱮᱸ, ᱞᱟᱲᱟᱣᱱᱟ ᱫᱚ ᱮᱦᱚᱵ ᱟᱠᱟᱱᱟ, ᱢᱮᱱᱠᱷᱟᱱ ᱠᱟᱡᱟᱠ ᱛᱮᱫᱚ ᱟᱹᱣᱨᱤᱜᱼᱟ᱾ ᱟᱹᱫᱤᱵᱟᱹᱥᱤᱭᱟᱜ ᱠᱚᱭᱮᱠᱴᱤ ᱜᱟᱶᱛᱟ ᱯᱷᱮᱠ ST ᱵᱤᱨᱩᱫᱽ ᱨᱮ ᱟᱣᱟᱡᱽ ᱠᱚ ᱨᱟᱠᱟᱵ ᱟᱠᱟᱫᱟ᱾ SDO, DM ᱠᱚ ᱥᱟᱞᱟᱜ ᱠᱚ ᱫᱚᱨᱵᱟᱨ ᱮᱫᱟ, ᱢᱮᱱᱠᱷᱟᱱ ᱧᱩᱢ ᱦᱟᱞᱟᱝ ᱞᱮᱠᱟᱱ ᱚᱨᱡᱚ ᱫᱚ ᱟᱹᱣᱨᱤ ᱧᱮᱞ ᱧᱟᱢᱚᱜᱼᱟ᱾ ᱯᱷᱮᱠ ST ᱡᱟᱸᱜᱮ ᱫᱟᱨᱟᱢ ᱨᱮ ᱠᱟᱹᱢᱤ ᱠᱟᱱᱟ ᱠᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱱᱛᱟᱲ ᱯᱟᱹᱴᱷᱩᱣᱟᱹ, ᱡᱩᱣᱟᱹᱱ ᱢᱚᱦᱚᱞ, ᱚᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ, ᱥᱟᱫᱽᱨᱮ ᱥᱩᱥᱟᱹᱨ ᱮᱥᱳᱥᱤᱭᱮᱥᱚᱱ, ᱠᱮᱞᱠᱟᱴᱟ ᱟᱹᱫᱤᱵᱟᱹᱥᱤ ᱠᱞᱟᱵᱽ ᱮᱢᱟᱱ ᱜᱟᱶᱛᱟ ᱠᱚ᱾ ᱢᱮᱱᱠᱷᱟᱱ ᱜᱟᱶᱛᱟ ᱠᱚᱨᱮᱱᱟᱜ ᱮᱡᱮᱱᱰᱟ ᱠᱚᱢᱚᱱ ᱵᱟᱹᱱᱩᱜ ᱠᱷᱟᱹᱛᱤᱨ ᱢᱤᱫᱴᱟᱝ ᱪᱟᱛᱚᱢ ᱩᱢᱩᱞ ᱨᱮ ᱵᱟᱝ ᱠᱚ ᱥᱮᱴᱮᱨ ᱫᱟᱲᱮᱭᱟᱜ ᱠᱟᱱᱟ ᱟᱨ ᱯᱷᱮᱠ ST ᱵᱤᱨᱩᱫᱽ ᱨᱮ ᱠᱟᱡᱟᱠ ᱟᱸᱫᱳᱲ ᱦᱚᱸ ᱵᱟᱝ ᱛᱮᱭᱟᱨ ᱨᱟᱠᱟᱵᱚᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱮᱴᱠᱮᱴᱚᱬᱮ᱾ ᱛᱚᱵᱮ ᱡᱚᱛᱚ ᱠᱷᱚᱱᱟᱜ ᱡᱟᱦᱟᱸᱭ ᱠᱚ ᱞᱟᱲᱟᱣ ᱞᱮᱱᱠᱷᱟᱱ ᱯᱷᱮᱠ ST ᱟᱹᱰᱤ ᱩᱥᱟᱹᱨᱟ ᱡᱟᱸᱜᱮ ᱫᱟᱨᱟᱢ ᱜᱟᱱ ᱠᱚᱜᱼᱟ, ᱩᱱᱠᱩ ᱫᱚᱠᱚ ᱦᱩᱭᱩᱜ ᱠᱟᱱᱟ ᱟᱹᱫᱤᱵᱟᱹᱥᱤ, ᱢᱮᱱᱫᱚ ST ᱨᱟᱡᱽᱱᱮᱛᱟ ᱠᱚ᱾ ᱛᱮᱦᱮᱧ ᱡᱩᱫᱤ ᱟᱵᱚ ᱟᱹᱫᱤᱵᱟᱹᱥᱤ MLA, minister ᱢᱚᱪᱟ ᱠᱚ ᱡᱷᱤᱡ ᱠᱮᱭᱟ, ᱯᱷᱮᱠ ST ᱵᱤᱨᱩᱫᱽ ᱨᱮ ᱟᱣᱟᱡᱽ ᱠᱚ ᱨᱟᱠᱟᱵ ᱠᱮᱭᱟ, BCW department ᱨᱤᱱᱤᱡ ᱢᱚᱱᱛᱨᱤ ᱛᱚᱫᱚᱱᱛᱚ ᱨᱮᱱᱟᱜ ᱱᱤᱨᱫᱮᱥ ᱮ ᱮᱢ ᱠᱮᱭᱟ, ᱛᱟᱦᱞᱮ ᱛᱮᱦᱮᱧ ᱱᱩᱱᱟᱹᱜ ᱜᱟᱶᱛᱟ ᱠᱚ ᱵᱟᱝ ᱠᱚ ᱟᱣᱟ ᱴᱟᱯᱟᱜ ᱠᱚᱜᱼᱟ᱾ ᱢᱮᱱᱠᱷᱟᱱ ᱛᱮᱦᱮᱧ ᱟᱵᱚᱨᱮᱱ ᱨᱟᱡᱽᱟᱹᱨᱤ ᱱᱮᱛᱟ ᱠᱚ ST reservation seat ᱠᱷᱚᱱ ᱡᱤᱛᱠᱟᱹᱨ ᱠᱟᱛᱮ ᱠᱚ ᱪᱟᱞᱟᱣ ᱟᱠᱟᱱ ᱨᱮᱦᱚᱸ ᱟᱹᱫᱤᱵᱟᱹᱥᱤᱭᱟᱜ ᱮᱴᱠᱮᱴᱚᱬᱮ ᱨᱮᱱᱟᱜ ᱠᱟᱛᱷᱟ ᱵᱟᱝ ᱠᱚ ᱨᱚᱲ ᱮᱫᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱵᱚᱨᱮᱱ ᱡᱚᱱᱚᱯᱨᱚᱛᱤᱱᱤᱫᱷᱤ ᱪᱮᱫ ᱦᱚᱸ ᱵᱟᱝ ᱠᱚ ᱨᱚᱲᱮᱫ ᱠᱷᱟᱹᱛᱤᱨ ᱜᱟᱶᱛᱟ ᱠᱚ ᱚᱯᱷᱤᱥᱟᱨ ᱥᱟᱞᱟᱜ ᱠᱚ ᱛᱩᱯᱩᱫ ᱠᱟᱱ ᱨᱮᱦᱚᱸ ᱯᱟᱹᱦᱩᱲᱚᱜ ᱠᱟᱱ ᱜᱮᱭᱟ ᱠᱚ᱾ ᱵᱟᱰᱟᱭ ᱜᱮᱭᱟᱵᱚᱱ, ᱨᱟᱡᱽᱟᱹᱨᱤ ᱫᱟᱲᱮ ᱜᱮ ᱡᱷᱚᱛᱚ ᱠᱷᱚᱱᱟᱜ ᱢᱟᱨᱟᱝ ᱫᱟᱲᱮ᱾ ᱢᱮᱱᱠᱷᱟᱱ ᱟᱵᱚ ᱟᱹᱫᱤᱵᱟᱹᱥᱤ ᱠᱚᱫᱚ ᱚᱱᱟ ᱫᱟᱲᱮ ᱧᱟᱢ ᱠᱟᱛᱮ ᱨᱮᱦᱚᱸ ᱠᱟᱹᱢᱤ ᱨᱮ ᱵᱟᱵᱚᱱ ᱞᱟᱜᱟᱣ ᱫᱟᱲᱮᱭᱟᱜ ᱠᱟᱱᱟ᱾ ᱤᱱᱟᱹ ᱵᱮᱜᱚᱨ ᱦᱚᱸ ᱪᱟᱹᱠᱨᱤᱡᱤᱵᱤ ᱠᱚ ᱟᱨ ᱯᱟᱹᱴᱷᱩᱣᱟᱹ ᱠᱚ ᱟᱸᱫᱳᱲ ᱨᱮ ᱯᱷᱮᱠ ST ᱠᱷᱩᱵ ᱮᱠᱴᱟ ᱥᱮᱞᱮᱫ ᱨᱮᱱᱟᱜ ᱜᱚᱨᱚᱡᱽ ᱵᱟᱹᱱᱩᱜ ᱛᱟᱠᱚᱣᱟ᱾ ᱢᱚᱴᱟᱢᱩᱴᱤ ᱪᱟᱹᱠᱨᱤ ᱠᱚᱲᱟ ᱠᱚ, ᱵᱟᱝ ᱪᱟᱹᱠᱨᱤ ᱠᱚᱲᱟ ᱠᱚ, ᱯᱟᱹᱴᱷᱩᱣᱟᱹ ᱠᱚᱲᱟ ᱠᱩᱲᱤ ᱠᱚ, ᱥᱟᱫᱷᱟᱨᱚᱱ ᱟᱹᱫᱤᱵᱟᱹᱥᱤ ᱢᱟᱹᱱᱢᱤ ᱠᱚ ᱥᱟᱞᱟᱜ ᱠᱟᱛᱷᱟ ᱨᱚᱲ ᱠᱟᱛᱮ ᱡᱟᱦᱟᱸᱧ ᱟᱸᱜᱚᱪ ᱛᱤᱭᱳᱜ ᱠᱮᱫᱟ, ᱱᱤᱛ ᱦᱟᱹᱵᱤᱡ ᱛᱮᱦᱚᱸ ᱟᱹᱫᱤᱵᱟᱹᱥᱤ ᱢᱚᱦᱚᱞ ᱨᱮ ᱢᱮᱱᱢᱮ ST, fake ST ᱨᱮᱱᱟᱜ ᱦᱟᱹᱥᱩ ᱥᱮ ᱡᱟᱞᱟ ᱥᱮ ᱮᱞᱟᱝ ᱫᱚ ᱩᱱᱟᱹᱜ ᱟᱡᱷᱟᱴ ᱞᱮᱠᱟᱛᱮ ᱵᱟᱝ ᱵᱟᱡᱟᱣ ᱟᱠᱟᱫ ᱠᱚᱣᱟ᱾ ᱚᱱᱟ ᱛᱮᱜᱮ ᱢᱤᱢᱤᱫᱴᱟᱝ ᱥᱟᱵ ᱰᱤᱵᱷᱤᱥᱚᱱ ᱨᱮ 8 ᱠᱷᱚᱱ 10 ᱡᱚᱱ ᱰᱮᱯᱩᱴᱮᱥᱚᱱ ᱮᱢ ᱞᱟᱹᱜᱤᱫ ᱦᱚᱲ ᱦᱚᱸ ᱵᱟᱝ ᱠᱚ ᱧᱟᱢᱚᱜ ᱠᱟᱱᱟ᱾ ᱡᱩᱣᱟᱹᱱ ᱥᱮ ᱯᱟᱹᱴᱷᱩᱣᱟᱹ ᱠᱚᱦᱚᱸ ᱠᱷᱩᱵ ᱥᱟᱸᱜᱮ ᱞᱮᱠᱷᱟ ᱧᱟᱢᱚᱜ ᱞᱮᱠᱟ ᱫᱚ ᱯᱷᱮᱠ ST ᱵᱤᱨᱩᱫᱽ ᱨᱮ ᱞᱟᱹᱲᱦᱟᱹᱭ ᱞᱟᱹᱜᱤᱫ ᱵᱟᱝ ᱠᱚ ᱥᱮᱞᱮᱫ ᱟᱠᱟᱱᱟ᱾ ᱟᱹᱫᱤᱵᱟᱹᱥᱤ ᱠᱚᱣᱟᱜ ᱱᱚᱝᱠᱟ ᱦᱟᱞᱚᱛ ᱧᱮᱞ ᱠᱟᱛᱮ ᱢᱚᱱᱮ ᱦᱩᱭᱩᱜ ᱠᱟᱱᱟ, ᱟᱹᱰᱤ ᱩᱥᱟᱹᱨᱟ ᱯᱷᱮᱠ ST ᱥᱮ ᱱᱚᱠᱚᱞ ᱟᱹᱫᱤᱵᱟᱹᱥᱤ ᱡᱟᱸᱜᱮ ᱫᱟᱨᱟᱢ ᱫᱚ ᱟᱡᱷᱟᱴ ᱜᱮ ᱟᱴᱠᱟᱨᱚᱜ ᱠᱟᱱᱟ᱾ ᱵᱟᱰᱟᱭ ᱜᱮᱭᱟᱵᱚᱱ, ᱯᱷᱮᱠ ST ᱵᱮᱯᱟᱨ ᱛᱮᱫᱚ ᱟᱹᱭᱤᱱ ᱨᱮᱱᱟᱜ ᱜᱷᱟᱨᱪᱟ ᱯᱚᱴᱟᱜ ᱥᱩᱛᱟᱹᱢ ᱛᱮ ᱵᱮᱫᱷᱟᱣ ᱢᱮᱱᱟᱜᱼᱟ᱾ ᱱᱚᱣᱟ ᱥᱟᱞᱟᱜ ᱡᱚᱲᱟᱣ ᱢᱮᱱᱟᱜ ᱠᱚᱣᱟ ᱯᱚᱧᱪᱟᱭᱮᱛ ᱯᱨᱚᱫᱷᱟᱱ, ᱠᱟᱣᱩᱱᱥᱤᱞᱚᱨ, BDO, SDO ᱟᱨ BCW department ᱨᱮᱱ ᱠᱚᱢᱤᱥᱚᱱᱟᱨ ᱠᱚ᱾ ᱚᱱᱟ ᱥᱟᱶᱛᱮ ᱵᱷᱟᱹᱜᱤ ᱞᱮᱠᱟ ᱡᱚᱲᱟᱣ ᱢᱮᱱᱟᱜ ᱠᱚᱣᱟ ᱱᱮᱛᱟ ᱢᱚᱱᱛᱨᱤ ᱠᱚ᱾ ᱢᱮᱱᱫᱚ ᱵᱤᱨᱩᱫᱽ ᱨᱮ ᱞᱟᱹᱲᱦᱟᱹᱭ ᱢᱟᱱᱮ ᱯᱩᱨᱟᱹᱯᱩᱨᱤ ᱥᱚᱨᱠᱟᱨ ᱵᱤᱨᱩᱫᱽ ᱨᱮ᱾ ᱚᱱᱟᱛᱮ ᱟᱹᱭᱤᱱ ᱟᱫᱟᱞᱚᱛᱟᱜ ᱜᱚᱲᱚ ᱦᱚᱸ ᱵᱟᱝ ᱧᱟᱢᱚᱜ ᱠᱟᱱᱟ ᱟᱨ ᱯᱩᱞᱤᱥ ᱯᱨᱚᱥᱟᱥᱚᱱᱟᱜ ᱜᱚᱲᱚ ᱦᱚᱸ ᱵᱟᱝ ᱧᱟᱢᱚᱜ ᱠᱟᱱᱟ᱾ ᱠᱟᱨᱚᱱ ᱟᱫᱟᱞᱚᱛ ᱞᱟᱹᱭ ᱢᱮ ᱟᱨ ᱯᱩᱞᱤᱥ ᱞᱟᱹᱭ ᱢᱮ, ᱡᱚᱛᱚ ᱜᱮ ᱥᱚᱨᱠᱟᱨᱟᱜ ᱱᱤᱭᱚᱱᱛᱨᱚᱱ ᱨᱮ᱾ ᱱᱚᱝᱠᱟᱱ ᱚᱵᱚᱥᱛᱟ ᱨᱮ ᱟᱵᱚ ᱟᱹᱫᱤᱵᱟᱹᱥᱤ ᱨᱟᱡᱽᱟᱹᱨᱤ ᱵᱟᱭᱟᱨ ᱠᱚᱣᱟᱜ ᱜᱚᱲᱚ ᱥᱚᱯᱚᱦᱚᱫ ᱟᱹᱰᱤ ᱞᱟᱹᱠᱛᱤ ᱢᱮᱱᱟᱜᱼᱟ᱾ ᱟᱨ ᱚᱱᱟ ᱥᱟᱶᱛᱮ ᱯᱚᱪᱷᱤᱢ ᱵᱟᱝᱞᱟ ᱨᱤᱱ ᱥᱟᱱᱟᱢ ᱟᱹᱫᱤᱵᱟᱹᱥᱤ ᱡᱩᱢᱤᱫ ᱠᱟᱛᱮ ᱥᱚᱨᱠᱟᱨ ᱪᱟᱯ ᱮᱢ ᱦᱩᱭᱩᱜ ᱛᱟᱵᱚᱱᱟ᱾ ᱚᱱᱟ ᱠᱟᱹᱢᱤ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, West Bengal Scheduled Tribe Welfare Association ᱞᱮᱛᱟᱲ ᱜᱮ ᱢᱮᱱᱟᱭᱟ᱾ ᱯᱷᱮᱠ ST ᱵᱤᱨᱩᱫᱽ ᱨᱮ ᱞᱟᱹᱲᱦᱟᱹᱭ ᱛᱚᱸᱜᱮ ᱟᱠᱟᱫ ᱟᱭ᱾ ᱟᱹᱭᱤᱱ ᱨᱮᱱᱟᱜ ᱜᱚᱲᱚ ᱦᱟᱛᱟᱣ ᱠᱟᱛᱮ ᱚᱠᱟ ᱞᱮᱠᱟᱱ ᱰᱟᱦᱟᱨ ᱛᱮ ᱞᱟᱹᱲᱦᱟᱹᱭ ᱞᱮᱠᱷᱟᱱ ᱩᱥᱟᱹᱨᱟ ᱚᱨᱡᱚ ᱵᱚᱱ ᱧᱟᱢ ᱫᱟᱲᱮᱭᱟᱜᱼᱟ, ᱚᱱᱟ ᱨᱮᱱᱟᱜ ᱚᱲᱮ ᱚᱲᱯᱚᱛ ᱜᱟᱞᱢᱟᱨᱟᱣ ᱟᱨ ᱠᱟᱹᱢᱤ ᱪᱟᱞᱟᱜ ᱠᱟᱱᱟ᱾ ᱢᱤᱫ ᱵᱟᱨ ᱚᱨᱡᱚ, ᱢᱮᱱᱢᱮ ᱨᱮᱡᱟᱞᱴ ᱦᱚᱸ ᱦᱮᱡ ᱮᱦᱚᱵ ᱟᱠᱟᱱᱟ᱾ ᱚᱱᱟᱛᱮ ᱥᱟᱱᱟᱢ ᱠᱚᱴᱷᱮᱱ ᱱᱮᱦᱚᱨ, ᱫᱮᱞᱟ ᱯᱷᱮᱠ ST ᱵᱤᱨᱩᱫᱽ ᱨᱮ ᱞᱟᱹᱲᱦᱟᱹᱭ ᱞᱟᱹᱜᱤᱫ ᱵᱚᱱ ᱥᱮᱞᱮᱫᱚᱜ ᱢᱟ᱾ ᱟᱨ ᱵᱟᱝᱠᱷᱟᱱ ᱱᱚᱣᱟ ᱯᱷᱮᱠ ST ᱟᱡᱟᱨ ᱛᱮ ᱟᱹᱰᱤ ᱩᱥᱟᱹᱨᱟ ᱟᱵᱚᱣᱟᱜ ᱡᱤᱣᱤ ᱡᱟᱹᱛᱤ ᱫᱚ ᱤᱨᱤᱡᱚᱜ ᱰᱟᱦᱟᱨ ᱛᱮ ᱯᱟᱹᱣᱲᱤ ᱞᱟᱦᱟ ᱟᱠᱟᱫᱟ᱾ ᱢᱮᱱ ᱫᱚ ᱱᱚᱣᱟ ᱜᱮ, ᱫᱚᱦᱚᱭ ᱢᱮ ᱟᱸᱥ ᱫᱩᱠ ᱫᱤᱱ ᱨᱮ, ᱟᱞᱚᱢ ᱦᱩᱞᱟᱹᱥ ᱵᱷᱟᱸᱜᱟᱣᱟ᱾ ᱱᱚᱝᱠᱟᱱ ᱧᱤᱫᱟᱹ ᱵᱟᱹᱱᱩᱜᱼᱟ ᱱᱚᱣᱟ ᱫᱷᱟᱹᱨᱛᱤ ᱨᱮ, ᱡᱟᱦᱟᱸ ᱫᱚ ᱵᱟᱝ ᱟᱸᱜᱟᱜᱼᱟ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.